ᱳᱰᱤᱥᱟ ᱥᱚᱨᱠᱟᱨ ᱱᱤᱛ ᱦᱚᱸ ᱟᱵᱚᱣᱟᱜ ᱥᱟᱨᱱᱟ ᱫᱷᱚᱨᱚᱢ ᱠᱳᱰ ᱳᱰᱤᱥᱟ ᱵᱤᱫᱷᱟᱱ ᱥᱚᱵᱷᱟ ᱨᱮ ᱵᱟᱭ ᱯᱟᱨᱤᱛ ᱟᱠᱟᱫᱼᱟ᱾ ᱚᱱᱠᱟᱜᱮ ᱟᱵᱚᱣᱟᱜ ᱯᱟᱹᱨᱥᱤ ᱦᱚᱸ ᱨᱟᱡᱽ ᱨᱮᱱᱟᱝ ᱫᱚᱥᱟᱨ ᱯᱟᱹᱨᱥᱤ ᱞᱮᱠᱟ ᱛᱮᱦᱚᱸ ᱢᱟᱱᱚᱛ ᱵᱟᱭ ᱮᱢᱟ ᱟᱠᱟᱫᱼᱟ᱾ ᱱᱚᱣᱟ ᱞᱟᱹᱜᱤᱫ ᱟᱹᱰᱤ ᱟᱭᱢᱟ ᱥᱚᱢᱚᱭ ᱨᱮ ᱟᱭᱢᱟ ᱡᱟᱭᱜᱟ ᱨᱮ ᱞᱟᱜᱟᱛᱟᱨ ᱟᱱᱫᱳᱞᱚᱱ, ᱞᱟᱜᱟᱛᱟᱨ ᱫᱟᱹᱵᱤ ᱮᱢᱚᱜ ᱱᱤᱛ ᱦᱚᱸ ᱪᱟᱹᱞᱩ ᱟᱠᱟᱱ ᱜᱮᱭᱟ᱾ ᱱᱟᱛᱮ ᱥᱚᱨᱠᱟᱨ ᱮ ᱞᱟᱹᱞᱟᱹᱭ ᱠᱟᱱᱟ, ᱡᱟᱦᱟᱸ ᱫᱚ SDC ᱵᱮᱱᱟᱣ ᱠᱟᱛᱮᱫ ᱟᱹᱫᱤᱵᱟᱹᱥᱤ ᱠᱚᱣᱟᱜ ᱵᱷᱟᱥᱟ, ᱥᱚᱝᱥᱠᱨᱩᱛᱤ, ᱳᱭᱛᱤᱦᱚ ᱩᱱᱱᱚᱛᱤ ᱞᱟᱹᱜᱤᱫ ᱤᱧ ᱠᱟᱹᱢᱤ ᱠᱟᱱᱟ᱾ ᱢᱮᱱᱠᱷᱟᱱ ᱢᱚᱭᱩᱨᱵᱷᱚᱸᱡᱽ SDC ᱨᱤᱱ ᱥᱟᱱᱛᱟᱲ ᱱᱮᱛᱟ ᱠᱚ, ᱡᱟᱦᱟᱸ ᱫᱚ SDC ᱨᱮᱱᱟᱝ ᱴᱟᱠᱟ ᱫᱟᱜ ᱞᱮᱠᱟ ᱠᱚ ᱵᱚᱦᱮᱞ ᱜᱤᱰᱤ ᱠᱟᱜᱼᱫᱟ ᱱᱚᱣᱟ ᱟᱹᱫᱤᱯᱷᱮᱥᱴ ᱠᱟᱛᱮᱫ᱾ ᱱᱚᱣᱟ ᱠᱚ ᱱᱚᱡᱚᱨ ᱨᱮ ᱫᱚᱦᱚ ᱠᱟᱛᱮᱫ ᱵᱷᱚᱸᱡᱽ ᱵᱤᱨ ᱥᱩᱱᱟᱹᱨᱟᱢ ᱥᱚᱨᱮᱱ ᱚᱞ ᱤᱛᱩᱱ ᱟᱥᱲᱟ ᱞᱚᱠᱷᱢᱟᱲᱟ ᱥᱟᱦᱤ ᱯᱟᱦᱴᱟ ᱥᱮᱫ ᱠᱷᱚᱱ ᱩᱫᱽᱲᱟ ᱨᱤᱱ ᱥᱚᱵ ᱠᱚᱞᱮᱠᱴᱚᱨ ᱴᱷᱮᱱ ᱢᱤᱫ ᱫᱟᱹᱵᱤ ᱥᱟᱠᱟᱢ ᱠᱚ ᱮᱢ ᱠᱮᱜᱼᱟ, ᱡᱟᱦᱟᱸ ᱨᱮᱫᱚ ᱠᱚ ᱫᱟᱹᱵᱤ ᱟᱠᱟᱫᱼᱟ ᱫᱚ ᱥᱟᱨᱱᱟ ᱫᱷᱚᱨᱚᱢ ᱠᱳᱰ ᱳᱰᱤᱥᱟ ᱨᱮᱱᱟᱝ ᱵᱤᱫᱷᱟᱱ ᱥᱚᱵᱷᱟ ᱨᱮ ᱛᱩᱨᱚᱱᱛ ᱯᱟᱨᱤᱛ ᱠᱟᱛᱮᱫ ᱠᱮᱱᱫᱨᱚᱭ ᱵᱷᱮᱡᱟ ᱟᱭ ᱢᱟ᱾ ᱫᱚᱥᱟᱨ ᱫᱟᱹᱵᱤ ᱛᱟᱠᱚ ᱢᱮᱱᱟᱜᱼᱟ, ᱡᱟᱦᱟᱸ ᱫᱚ ᱳᱰᱤᱥᱟ ᱨᱟᱡᱽ ᱨᱮ ᱫᱚᱥᱟᱨ ᱨᱟᱡᱽ ᱯᱟᱹᱨᱥᱤ ᱞᱮᱠᱟᱛᱮ ᱢᱟᱹᱱ ᱮ ᱮᱢᱟᱜᱟᱜ ᱢᱟ᱾ ᱛᱮᱥᱟᱨ ᱫᱟᱹᱵᱤ ᱛᱟᱦᱮᱸ ᱠᱟᱱᱟ, ᱡᱟᱦᱟᱸ ᱫᱚ ᱵᱟᱨᱤᱯᱚᱫᱟ ᱨᱮ ᱜᱩᱨᱩ ᱜᱚᱢᱠᱮᱭᱟᱜ ᱧᱩᱛᱩᱢ ᱛᱮ ᱢᱤᱫᱴᱟᱝ ᱚᱰᱤᱴᱳᱨᱤᱭᱟᱢ ᱵᱮᱱᱟᱣ ᱢᱟ᱾ ᱱᱚᱣᱟ ᱚᱰᱤᱴᱳᱨᱤᱭᱟᱢ ᱢᱮᱱᱫᱚ SDC ᱯᱟᱦᱴᱟ ᱥᱮᱫ ᱠᱷᱚᱱ ᱦᱚᱸ ᱵᱮᱱᱟᱣ ᱦᱩᱭ ᱫᱟᱲᱮ ᱠᱚᱜ ᱜᱮᱭᱟ, ᱢᱮᱱᱠᱷᱟᱱ SDC ᱨᱤᱱ ᱢᱟᱨᱟᱝ ᱱᱮᱛᱟ ᱫᱮᱵᱟᱥᱤᱥ ᱢᱟᱨᱰᱤ ᱱᱚᱣᱟ ᱵᱟᱭ ᱢᱚᱱᱮᱭᱟ᱾ ᱟᱡ ᱫᱚ ᱟᱹᱫᱤᱯᱷᱮᱥᱴ ᱠᱟᱛᱮᱫ ᱢᱟᱨᱟᱝ ᱢᱟᱨᱟᱝ ᱯᱷᱤᱞᱢ ᱥᱴᱟᱨ ᱠᱚ ᱦᱚᱦᱚ ᱠᱟᱛᱮᱫ ᱟᱡ ᱢᱚᱥᱛᱤ ᱨᱮᱭ ᱛᱟᱦᱮᱱᱟ᱾ ᱦᱚᱸ, ᱟᱹᱞᱤᱧ ᱞᱚᱠᱷᱱᱟᱥᱟᱹᱭ GP, ᱢᱟᱦᱞᱮᱵᱟᱥᱟ ᱟᱹᱛᱩ᱾ ᱞᱚᱠᱷᱱᱟᱥᱟᱹᱭ ᱟᱹᱛᱩ ᱨᱮ ᱵᱷᱚᱸᱡᱽ ᱵᱤᱨ ᱥᱩᱱᱟᱨᱟᱢ ᱥᱚᱨᱮᱱ ᱚᱞ ᱤᱛᱩᱱ ᱟᱥᱲᱟ ᱨᱤᱱᱤᱡ ᱢᱤᱫᱴᱟᱝ ᱪᱮᱭᱟᱨᱢᱮᱱ ᱠᱟᱱᱟ ᱞᱤᱧ᱾ ᱛᱮᱦᱮᱧ ᱡᱚᱛᱚ ᱢᱟᱹᱡᱷᱤ, ᱯᱟᱨᱟᱱᱤᱠ, ᱱᱟᱭᱠᱮ ᱠᱚ ᱟᱹᱜᱩ ᱠᱟᱛᱮ ᱵᱤᱱ ᱦᱮᱡ ᱟᱠᱟᱱᱟ ᱠᱚᱞᱮᱠᱴᱚᱨ ᱚᱯᱷᱤᱥ᱾ ᱟᱫᱚ ᱛᱮᱦᱮᱧ ᱫᱚ ᱛᱤᱱᱟᱹᱜ ᱜᱟᱱ ᱟᱨᱫᱟᱥ ᱥᱟᱠᱟᱢ ᱟᱹᱜᱩ ᱠᱟᱛᱮ ᱞᱮ ᱦᱮᱡ ᱟᱠᱟᱱᱟ᱾ ᱢᱮᱱᱫᱚ ᱯᱩᱭᱞᱩ ᱫᱟᱹᱵᱤ ᱫᱚ ᱦᱟᱸᱜ ᱱᱚᱣᱟ ᱜᱮ ᱛᱟᱦᱮᱱ ᱠᱟᱱ ᱛᱟᱵᱚᱱᱟ, ᱟᱵᱚ ᱚᱞᱪᱤᱠᱤ ᱢᱟ ᱢᱮᱱᱟᱜ ᱛᱟᱵᱚᱱᱟ, ᱥᱟᱱᱛᱟᱲ ᱚᱞᱪᱤᱠᱤ ᱚᱞᱚᱜ ᱢᱮᱱᱟᱜ ᱛᱟᱵᱚᱱᱟ, ᱮᱱᱠᱷᱟᱱ ᱫᱚ ᱟᱵᱚ ᱨᱟᱡᱽᱡᱚ ᱵᱷᱟᱥᱟ ᱢᱤᱫᱴᱟᱝ ᱫᱟᱹᱵᱤ ᱢᱤᱫᱴᱟᱝ ᱦᱩᱭ ᱫᱟᱲᱮᱭᱟᱜᱚᱜ ᱢᱟ᱾ ᱥᱮᱠᱮᱱᱰ ᱫᱟᱹᱵᱤ ᱫᱚ ᱦᱩᱭᱩᱜ ᱠᱟᱱ ᱛᱟᱵᱚᱱᱟ, ᱟᱵᱚ ᱥᱟᱨᱱᱟ ᱫᱷᱚᱨᱚᱢ ᱠᱳᱰ ᱢᱤᱫᱴᱟᱝ ᱮ ᱮᱢᱟ ᱵᱚᱱ ᱢᱟ᱾ ᱫᱚᱥᱟᱨ ᱫᱟᱹᱵᱤ ᱫᱚ ᱦᱩᱭᱩᱜ ᱠᱟᱱ ᱛᱟᱵᱚᱱᱟ, ᱟᱵᱚ ᱵᱟᱨᱤᱯᱚᱫᱟ ᱞᱮᱠᱟᱱ ᱡᱟᱭᱜᱟ ᱨᱮ ᱢᱤᱫᱴᱟᱝ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱢᱤᱫᱴᱟᱝ ᱚᱰᱤᱴᱳᱨᱤᱭᱟᱢ ᱠᱚᱱᱯᱷᱟᱨᱮᱱᱥ ᱦᱚᱞ ᱢᱤᱫᱴᱟᱝ ᱛᱟᱦᱮᱱ ᱛᱟᱵᱚᱱ ᱢᱟ᱾ ᱟᱫᱚ ᱱᱤᱭᱟᱹ ᱠᱚ ᱯᱮᱭᱟ ᱠᱚ ᱤᱫᱤ ᱠᱟᱛᱮᱫ ᱞᱮ ᱛᱟᱦᱮᱸ ᱟᱨᱫᱟᱥ ᱞᱮ ᱮᱢᱟ᱾ ᱥᱚᱨᱠᱟᱨ ᱡᱩᱫᱤ ᱵᱟᱭ ᱟᱸᱡᱚᱢ ᱜᱮᱭᱟ, ᱵᱟᱨ ᱵᱟᱨ ᱮ ᱮᱲᱮ ᱵᱚᱱ ᱜᱮᱭᱟ, ᱪᱮᱫ ᱠᱚ ᱪᱮᱫ ᱦᱩᱭ ᱫᱟᱲᱮᱭᱟᱜᱼᱟ? ᱟᱫᱚ ᱡᱩᱫᱤ ᱤᱱᱟᱹ ᱥᱩᱫᱷᱟᱹ ᱛᱮᱦᱚᱸ ᱡᱩᱫᱤ ᱵᱟᱭ ᱟᱸᱡᱚᱢᱟ, ᱮᱱᱠᱷᱟᱱ ᱫᱚ ᱟᱜᱟᱢ ᱫᱤᱱ ᱨᱮ ᱨᱟᱡᱽ ᱨᱟᱥᱛᱟ ᱟᱬᱜᱚ ᱞᱟᱹᱜᱤᱫ ᱞᱮ ᱵᱚᱲᱦᱮᱜᱼᱟ᱾